ᱜᱟᱛᱮ ᱠᱚ, ᱯᱮᱲᱟ ᱠᱚ, ᱡᱚᱛᱚ ᱠᱚᱜᱮ ᱱᱟᱣᱟ ᱥᱮᱨᱢᱟ ᱨᱮᱱᱟᱜ ᱥᱟᱹᱜᱩᱱ ᱡᱚᱦᱟᱨ᱾ ᱟᱨ ᱛᱮᱦᱮᱧ ᱦᱚᱸ ᱢᱤᱫᱴᱟᱝ ᱱᱟᱣᱟ ᱵᱞᱚᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱵᱚᱣᱟᱜ ᱢᱤᱫᱴᱟᱝ ᱛᱤᱨᱞᱟᱹ ᱯᱷᱟᱱᱰ ᱢᱮᱱᱟᱜᱼᱟ᱾ ᱥᱟᱢᱟᱝ ᱟᱠᱟᱱ ᱜᱚᱡ ᱵᱟᱧᱪᱟᱣ ᱥᱟᱠᱨᱟᱛ ᱯᱚᱨᱚᱵᱽ ᱟᱵᱚᱣᱟᱜ᱾ ᱟᱫᱚ ᱥᱟᱠᱨᱟᱛ ᱯᱚᱨᱚᱵᱽ ᱨᱮᱫᱚ ᱱᱟᱣᱟ ᱞᱩᱜᱽᱲᱤᱡ ᱟᱵᱚ ᱯᱤᱴᱷᱟᱹᱭᱟᱵᱚᱱ᱾ ᱚᱱᱟᱜᱮ 12 ᱢᱟᱥ 2 ᱯᱩᱭᱥᱟᱹ ᱠᱟᱛᱮ ᱵᱚ ᱫᱚᱦᱚ ᱡᱟᱨᱣᱟ ᱟᱠᱟᱜᱼᱟ᱾ ᱟᱨ ᱚᱱᱟᱜᱮ ᱛᱮᱦᱮᱧ ᱫᱚᱵᱚ ᱨᱟᱹᱯᱩᱫᱟ᱾ ᱟᱨ ᱪᱚᱞᱚ ᱮᱱᱠᱷᱟᱱ ᱚᱱᱟ ᱜᱮᱵᱚᱱ ᱧᱮᱞ ᱞᱮᱜᱮ ᱱᱤᱛᱚᱜ ᱫᱚ᱾ ᱵᱮᱱᱟᱣ ᱠᱟᱫᱟᱹᱧ, ᱛᱮᱦᱮᱧ ᱪᱷᱩᱛᱤᱧ ᱵᱮᱱᱟᱣ ᱠᱟᱜᱼᱟ, ᱫᱚᱢᱮ ᱠᱩᱥᱤᱭᱟᱜᱼᱟᱭ᱾ ᱡᱟᱦᱟᱱᱟᱜ ᱵᱟᱢ ᱟᱹᱜᱩ ᱞᱮᱫ ᱜᱟᱢᱞᱟ ᱫᱚ? ᱩᱛᱩ ᱫᱚ ᱵᱟᱭ ᱠᱩᱥᱤᱭᱟᱜ ᱛᱟᱞᱮ᱾ ᱥᱟᱶᱛᱮ ᱛᱷᱩᱛᱤᱭᱟᱵᱚ, ᱜᱚᱞᱯᱷᱚᱭᱟᱵᱚ, ᱡᱚᱢ ᱦᱚᱸᱵᱚ ᱡᱚᱢᱟ᱾ ᱱᱤᱛᱚᱜ ᱫᱚᱵᱚ ᱡᱚᱢᱮᱜᱼᱟ ᱠᱮᱠ ᱠᱚ, ᱱᱤᱢᱠᱤ ᱠᱚ, ᱢᱟᱞᱦᱟᱱ ᱰᱩᱸᱵᱩᱜ ᱠᱚ, ᱢᱤᱥᱴᱤ ᱠᱚ, ᱟᱨ ᱪᱟᱱᱟᱪᱩᱨ ᱠᱚ᱾ ᱟᱨᱦᱚᱸ ᱵᱚ ᱧᱮᱞᱟ ᱞᱟᱦᱟ ᱥᱮᱱ ᱪᱮᱫ ᱠᱚᱵᱚ ᱡᱚᱢᱮᱜᱼᱟ, ᱚᱱᱟ ᱠᱚᱵᱚ ᱧᱮᱞᱟ᱾ ᱵᱷᱤᱛᱤᱨ ᱨᱮ᱾ ᱦᱳᱭ, ᱵᱷᱤᱛᱤᱨ ᱞᱟᱜᱟᱣ᱾ ᱡᱚᱢ ᱥᱚᱢᱚᱭ ᱫᱚ᱾ ᱡᱚᱢ ᱥᱚᱢᱚᱭ ᱜᱮ ᱮᱴᱟᱜ ᱥᱮᱫ ᱞᱟᱜᱟᱣᱟᱜᱼᱟᱭ᱾ ᱛᱟᱨᱯᱚᱨᱮ ᱥᱟᱢᱵᱟᱣᱟᱭ᱾ ᱛᱟᱨᱯᱚᱨᱮ ᱠᱚᱵᱷᱟᱨ ᱛᱮ ᱟᱫᱚ ᱤᱭᱟᱹ᱾ ᱱᱚᱛᱮ ᱠᱟᱹᱴᱤᱡ ᱠᱚᱭᱚᱜ ᱧᱚᱜᱟᱵᱤᱱ ᱛᱚ᱾ ᱢᱟᱱᱮ ᱠᱚᱢ ᱠᱚᱢ, ᱫᱚᱢᱮ ᱟᱫᱚ ᱢᱚᱪᱟ ᱫᱚᱭ ᱢᱮᱫ ᱠᱮᱫ ᱛᱟᱭᱟ᱾ ᱠᱟᱹᱡ ᱠᱟᱹᱡ ᱜᱮ᱾ ᱢᱚᱪᱟᱢ ᱵᱮᱫ ᱠᱮᱫ ᱠᱷᱟᱹᱛᱤᱨ ᱜᱮ᱾ ᱯᱮᱸᱭᱟᱡᱽ ᱠᱟᱹᱴᱤᱡ ᱤᱭᱟᱹ, ᱤᱭᱟᱹ ᱦᱚᱸ ᱵᱷᱮᱡᱟ ᱞᱮᱠᱟ ᱟᱯᱮ ᱢᱟ᱾ ᱵᱟᱵᱟ, ᱩᱱᱤ ᱯᱷᱳᱱ ᱟᱭ ᱢᱮᱥᱮ, ᱯᱷᱳᱱ ᱵᱟᱭ ᱨᱟᱠᱟᱵᱟ᱾ ᱩᱱᱤ ᱵᱟᱵᱟ, ᱩᱱᱤᱧ ᱵᱷᱮᱡᱟ ᱟᱭ ᱠᱟᱱᱟ᱾ ᱪᱮᱫ ᱮᱢ ᱵᱷᱮᱡᱟ ᱟᱫᱮᱭᱟ? ᱱᱚᱰᱮ ᱦᱮᱡ ᱟᱠᱟᱱᱟ᱾ ᱧᱮᱞ ᱢᱮᱥᱮ, ᱧᱮᱞ ᱢᱮ, ᱪᱮᱫ ᱵᱷᱮᱡᱟ ᱟᱠᱟᱫᱟ? ᱟᱢᱟᱜ ᱢᱳᱵᱟᱭᱤᱞ ᱨᱮ ᱩᱭᱩᱝ ᱢᱮ ᱞᱚᱜᱚᱱ᱾ ᱟᱨᱮᱭᱟᱜ ᱨᱮ ᱩᱭᱩᱝ ᱢᱮ᱾ ᱟᱢᱟᱜ ᱨᱮ ᱩᱭᱩᱝ ᱢᱮ᱾ ᱱᱤᱛᱚᱜ ᱧᱮᱞ ᱢᱮ᱾ ᱦᱟᱱᱮ ᱦᱟᱱᱛᱮ ᱨᱮ ᱢᱮᱱᱟᱜᱼᱟ᱾ ᱰᱤᱞᱤᱴ ᱠᱮᱜᱼᱟᱭ ᱥᱚᱸᱜᱮ ᱛᱮ᱾ ᱰᱤᱞᱤᱴ ᱠᱮᱜᱼᱟᱭ᱾ ᱩᱱᱤ ᱯᱷᱳᱱ ᱟᱭ ᱥᱮ, ᱯᱷᱳᱱ ᱜᱮ ᱵᱟᱭ ᱨᱟᱠᱟᱵᱟ᱾ ᱚᱱᱟ ᱞᱟᱹᱜᱤᱫ ᱛᱤᱱᱟᱹᱜ ᱫᱷᱟᱣ ᱞᱤᱧ ᱱᱮᱭᱟᱣ ᱟᱠᱟᱱᱟᱞᱤᱧ᱾ ᱟᱨ ᱩᱱᱤ ᱟᱞᱮ ᱞᱟᱹᱜᱤᱫ ᱫᱚ ᱯᱷᱳᱱ ᱟᱞᱚᱢ ᱫᱚᱦᱚᱭᱟ ᱥᱮ᱾ ᱦᱟᱱᱮ ᱢᱤᱫ ᱫᱤᱱ ᱚᱸᱰᱮ ᱵᱤᱴᱤ ᱟᱡ ᱢᱟᱲᱟᱝ ᱟᱫᱚ ᱛᱮᱦᱮᱧ ᱫᱚ ᱡᱚᱢ ᱢᱮ, ᱛᱤᱱᱟᱹᱜ ᱫᱤᱱ ᱪᱚᱧ ᱫᱚᱦᱚᱭᱟ᱾ ᱱᱚᱜᱼᱚᱭ ᱥᱟᱢᱟᱝ ᱨᱮᱵᱚ ᱧᱮᱞ ᱧᱟᱢᱮᱜᱼᱟ, ᱱᱚᱣᱟ ᱫᱚ ᱴᱟᱠᱟ ᱵᱷᱟᱱᱰᱤᱞ ᱠᱟᱱ ᱛᱟᱵᱚᱱᱟ, ᱱᱚᱣᱟ ᱜᱮᱵᱚ ᱦᱟᱹᱴᱤᱧᱟ ᱛᱮᱦᱮᱧ ᱫᱚ᱾ 10ᱴᱤ᱾ 10ᱴᱤ ᱟᱨ ᱛᱤᱱᱟᱹᱜ? ᱡᱚᱛᱚᱣᱟᱜ ᱧᱟᱢᱟ ᱤᱱᱟᱹ ᱠᱷᱟᱱ ᱜᱮ᱾ ᱪᱮᱫ ᱜᱮᱞᱮ ᱪᱤᱠᱟᱹᱭᱟ, ᱚᱱᱟ ᱜᱮᱢ ᱧᱟᱢ ᱜᱚᱫᱟ᱾ ᱧᱮᱞᱟᱭ, ᱦᱮᱸ ᱵᱟᱝ? ᱦᱚᱲ ᱯᱟᱨᱚᱢ᱾ ᱧᱮᱞᱟᱭ, ᱦᱮᱸ ᱵᱟᱝ? ᱦᱚᱲ ᱯᱟᱨᱚᱢ᱾ 3, 1, 2, 3.